ᱫᱟᱫᱟ, ᱟᱢᱟᱜ ᱵᱷᱤᱰᱤᱭᱳ ᱧᱮᱞ ᱠᱷᱟᱹᱛᱤᱨ ᱛᱮ, ᱢᱟᱱᱮ, ᱦᱩᱲᱩ ᱟᱹᱠᱷᱨᱤᱧ ᱠᱟᱛᱮᱫ, ᱨᱤᱪᱟᱨᱡᱽ ᱠᱟᱛᱮᱫ ᱦᱟᱸᱜ ᱱᱚᱣᱟ ᱟᱢᱟᱜ ᱵᱷᱤᱰᱤᱭᱳᱧ ᱧᱮᱞᱮᱫᱼᱟ᱾ ᱟᱨ ᱤᱧ ᱯᱟᱦᱴᱟ ᱥᱮᱫ ᱠᱷᱚᱱᱟᱜ ᱫᱤᱞ ᱥᱮ ᱯᱷᱩᱞ ᱥᱟᱯᱳᱨᱴ ᱫᱟᱫᱟ, ᱟᱨ ᱱᱚᱝᱠᱟ ᱜᱮ ᱟᱢᱟᱜ ᱛᱟᱲᱟᱢ ᱰᱟᱦᱟᱨ ᱨᱮ ᱥᱟᱹᱜᱩᱱ ᱦᱩᱭᱩᱜᱚᱜᱼᱟ᱾ ᱟᱵᱚᱣᱟᱜ ᱟᱯᱱᱟᱨᱟᱜ ᱡᱟᱦᱟᱸ ᱴᱟᱠᱟ ᱯᱚᱭᱥᱟ ᱫᱚᱦᱚ ᱡᱚᱜᱟᱣ ᱠᱟᱜᱼᱟ ᱵᱚᱱ, ᱚᱱᱟ ᱚᱨ ᱛᱩᱫ ᱠᱟᱛᱮ ᱚᱱᱟ ᱜᱮᱢ ᱨᱮᱵᱚᱱ ᱞᱟᱜᱟᱣᱟ ᱟᱨ ᱚᱱᱟ ᱵᱚᱱ ᱦᱟᱨᱟᱜᱼᱟ᱾ ᱱᱚᱝᱠᱟ ᱟᱭᱢᱟ ᱜᱚᱴᱮᱡ ᱦᱚᱲ ᱥᱟᱛᱮ ᱦᱩᱭ ᱪᱩᱠᱟᱹᱣ ᱠᱟᱱᱟ᱾ ᱥᱟᱫᱷᱩ ᱢᱟᱨᱟᱱᱰᱤ ᱵᱟᱲᱟᱭ ᱜᱮᱭᱟᱭ ᱡᱮ ᱪᱮᱫ ᱦᱩᱭ ᱫᱟᱲᱮᱭᱟᱜᱼᱟ ᱢᱮᱱᱛᱮ ᱵᱷᱚᱵᱤᱥᱥᱚᱛ ᱨᱮ ᱜᱤᱫᱟᱹᱨ ᱯᱤᱫᱟᱹᱨᱟᱜ᱾ ᱚᱱᱟ ᱠᱟᱛᱮ ᱠᱚ ᱥᱟᱫᱷᱩ ᱢᱟᱨᱰᱤ ᱵᱚᱭᱦᱟ ᱡᱟ ᱠᱟᱛᱷᱟᱭ ᱨᱚᱲ ᱠᱮᱫᱟ, ᱡᱟᱦᱟᱸ ᱫᱤᱥᱚᱢ ᱦᱚᱲᱮ ᱵᱩᱡᱷᱟᱹᱣᱟᱫ ᱠᱚᱣᱟ, ᱛᱮᱦᱮᱧ ᱟᱯᱮ ᱞᱮᱠᱟᱱ ᱵᱚᱭᱦᱟ ᱥᱮ ᱫᱤᱥᱚᱢ ᱨᱮ ᱠᱟᱹᱴᱤᱡ ᱞᱟᱹᱴᱩ ᱥᱟᱱᱟᱢ ᱞᱮᱠᱟᱱ ᱵᱚᱭᱦᱟ ᱛᱮᱦᱮᱧᱮ ᱵᱩᱡᱷᱟᱹᱣᱟᱫ ᱠᱚᱣᱟ᱾ ᱛᱮᱦᱮᱧ ᱥᱟᱫᱷᱩ ᱢᱟᱨᱰᱤ ᱵᱚᱭᱦᱟᱣᱟᱜ ᱠᱟᱛᱷᱟ ᱟᱸᱡᱚᱢ ᱠᱟᱛᱮ ᱤᱧᱟᱹᱜ ᱢᱚᱱᱮ ᱦᱚᱸ ᱟᱹᱰᱤ ᱪᱤᱱᱛᱟᱹ ᱨᱮ ᱯᱟᱲᱟᱣ ᱮᱱᱟ᱾ ᱟᱹᱰᱤ ᱛᱮ ᱤᱧ ᱵᱷᱟᱵᱽᱱᱟᱭᱮᱱᱟ ᱟᱨᱤᱧ ᱜᱩᱱᱟᱹᱱ ᱮᱱᱟ ᱟᱨᱤᱧ ᱦᱩᱫᱤᱥ ᱮᱱᱟ, ᱥᱟᱹᱨᱤᱜᱮ ᱡᱟᱦᱟᱸ ᱠᱟᱛᱷᱟ ᱟᱵᱚᱨᱮᱱ ᱥᱟᱫᱷᱩ ᱢᱟᱨᱰᱤ ᱵᱚᱭᱦᱟᱭ ᱨᱚᱲ ᱟᱠᱟᱫ ᱛᱮᱦᱮᱧ, ᱚᱱᱟ ᱞᱟᱹᱜᱤᱫ ᱛᱮ ᱛᱮᱦᱮᱧ ᱥᱟᱫᱷᱩ ᱢᱟᱨᱰᱤ ᱞᱟᱠᱷ ᱞᱟᱠᱷ ᱫᱷᱟᱱᱭᱟᱵᱟᱫ ᱤᱧ ᱮᱢᱟᱭ ᱠᱟᱱᱟ, ᱟᱭᱢᱟ ᱟᱭᱢᱟ ᱥᱟᱨᱦᱟᱣ ᱤᱧ ᱪᱟᱞᱟᱭ ᱠᱟᱱᱟ᱾ ᱛᱮᱦᱮᱧ ᱫᱤᱥᱚᱢ ᱨᱮ ᱟᱭᱢᱟ ᱟᱭᱢᱟ ᱵᱚᱭᱦᱟ ᱱᱚᱝᱠᱟ ᱜᱮ ᱜᱟᱞᱟᱛ ᱰᱟᱦᱟᱨ ᱛᱮᱠᱚ ᱪᱟᱞᱟᱜ ᱠᱟᱱ ᱛᱟᱵᱚᱱᱟ, ᱵᱟᱹᱲᱤᱡ ᱰᱟᱦᱟᱨ ᱛᱮᱠᱚ ᱪᱟᱞᱟᱜ ᱠᱟᱱ ᱛᱟᱵᱚᱱᱟ, ᱡᱟᱦᱟᱸ ᱫᱚ ᱩᱱᱠᱩ ᱵᱟᱠᱚ ᱴᱷᱤᱠᱟᱹ ᱫᱟᱲᱮᱭᱟᱜ ᱠᱟᱱᱟ᱾ ᱛᱮᱦᱮᱧ ᱩᱱᱠᱩ ᱵᱩᱡᱷᱟᱹᱣ ᱠᱚ ᱞᱟᱹᱜᱤᱫ ᱛᱮ, ᱩᱱᱠᱩ ᱵᱟᱲᱟᱭ ᱦᱚᱪᱚ ᱠᱚ ᱞᱟᱹᱜᱤᱫ ᱛᱮ ᱛᱮᱦᱮᱧ ᱥᱟᱫᱷᱩ ᱢᱟᱨᱰᱤ ᱵᱚᱭᱦᱟ ᱟᱡ ᱱᱤᱡᱮᱛᱮ ᱠᱷᱩᱫ ᱛᱮᱦᱮᱧ ᱱᱟᱦᱟᱜ ᱥᱳᱥᱟᱞ ᱢᱤᱰᱤᱭᱟ ᱨᱮ ᱦᱮᱡ ᱠᱟᱛᱮ ᱛᱮᱦᱮᱧ ᱱᱚᱝᱠᱟᱱ ᱠᱟᱛᱷᱟᱭ ᱞᱟᱹᱭ ᱠᱮᱫᱟ, ᱱᱚᱝᱠᱟᱱ ᱵᱩᱡᱷᱟᱹᱣᱟᱱ ᱠᱟᱛᱷᱟᱭ ᱟᱸᱡᱚᱢᱟᱫ ᱵᱚᱱᱟ ᱥᱮ ᱞᱟᱹᱭᱟᱫ ᱵᱚᱱᱟ᱾ ᱟᱹᱰᱤ ᱛᱮ ᱵᱷᱟᱵᱽᱱᱟ ᱨᱮ ᱟᱯᱮ ᱦᱚᱸᱯᱮ ᱯᱟᱲᱟᱣ ᱩᱛᱟᱹᱨᱚᱜᱼᱟ, ᱜᱩᱱᱟᱹᱱᱚᱜᱼᱟ ᱯᱮ, ᱟᱹᱰᱤ ᱠᱟᱡᱟᱠ ᱯᱮ ᱦᱩᱫᱤᱥᱚᱜᱼᱟ᱾ ᱟᱨ ᱱᱚᱣᱟ ᱪᱮᱫ ᱠᱟᱛᱷᱟᱭ ᱢᱮᱱ ᱠᱮᱫᱟ, ᱱᱚᱣᱟ ᱟᱸᱡᱚᱢ ᱱᱤᱦᱟᱹᱛᱤ ᱞᱟᱹᱠᱛᱤ ᱠᱟᱱ ᱛᱟᱵᱚᱱᱟ ᱵᱚᱭᱦᱟ᱾ ᱠᱟᱨᱚᱱ ᱪᱮᱫᱟᱜ ᱥᱮ ᱥᱳᱥᱟᱞ ᱢᱤᱰᱤᱭᱟ ᱡᱟᱢᱟᱱᱟ ᱠᱟᱱᱟ᱾ ᱛᱮᱦᱮᱧ ᱥᱳᱥᱟᱞ ᱢᱤᱰᱤᱭᱟ ᱦᱚᱛᱮᱛᱮ ᱟᱹᱰᱤ ᱟᱭᱢᱟ ᱜᱚᱴᱟᱝ ᱱᱚᱝᱠᱟ ᱠᱷᱮᱞᱳᱰ ᱦᱩᱭᱩᱜᱚᱜ ᱠᱟᱱᱟ, ᱠᱷᱮᱞᱣᱟᱲ ᱦᱩᱭᱩᱜᱚᱜ ᱠᱟᱱᱟ᱾ ᱛᱮᱦᱮᱧ ᱱᱚᱣᱟ ᱜᱮᱵᱚᱱ ᱵᱟᱲᱟᱭᱟ ᱡᱮ ᱟᱵᱚᱨᱮᱱ ᱥᱟᱫᱷᱩ ᱢᱟᱨᱰᱤ ᱵᱚᱭᱦᱟ ᱪᱮᱫ ᱪᱮᱫ ᱠᱚ ᱫᱤᱥᱚᱢ ᱵᱚᱭᱦᱟᱭ ᱞᱟᱹᱭᱟᱫ ᱠᱚᱣᱟ ᱥᱮ ᱵᱩᱡᱷᱟᱹᱣᱟᱫ ᱠᱚᱣᱟ, ᱥᱟᱱᱟᱢ ᱠᱤᱪᱷᱩ ᱱᱚᱣᱟ ᱵᱷᱤᱰᱤᱭᱳ ᱢᱟᱫᱽᱫᱷᱚᱢ ᱛᱮ ᱟᱵᱚ ᱵᱚᱱ ᱵᱩᱡᱷᱟᱹᱣ ᱧᱟᱢ ᱫᱟᱲᱮᱭᱟᱜᱼᱟ ᱟᱨ ᱵᱚᱱ ᱵᱟᱲᱟᱭ ᱫᱟᱲᱮᱭᱟᱜᱼᱟ᱾ ᱛᱚ ᱚᱱᱟᱛᱤᱧ ᱢᱮᱱᱫᱟ, ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱵᱷᱤᱰᱤᱭᱳ ᱫᱚ ᱥᱮᱭᱟᱨ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ᱾ ᱛᱚ ᱜᱟᱛᱮ ᱠᱚ, ᱟᱨᱦᱚᱸ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱡ ᱟᱯᱮ ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱵᱷᱩᱡᱽ ᱜᱩᱰᱩ ᱭᱩᱴᱩᱵ ᱪᱮᱱᱮᱞ ᱨᱮ᱾ ᱢᱳᱥᱴ welcome ᱢᱮᱱᱟᱜᱼᱟ, ᱥᱟᱶᱛᱮ ᱜᱩᱱᱢᱟᱱ ᱥᱟᱨᱦᱟᱣ ᱟᱨ ᱞᱟᱥᱟᱲᱦᱮᱫ ᱜᱚᱰ ᱡᱚᱦᱟᱨ ᱢᱮᱱᱟᱜᱼᱟ᱾ ᱛᱚ ᱭᱟᱨ ᱜᱟᱛᱮ ᱠᱚ, ᱡᱟᱦᱟᱸ ᱞᱮᱠᱟ ᱯᱟᱹᱦᱤᱞ ᱠᱞᱤᱯ ᱨᱮ ᱟᱯᱮ ᱤᱱᱴᱨᱳ ᱯᱮ ᱧᱮᱞ ᱠᱮᱫᱟ ᱥᱮ ᱛᱷᱟᱢᱵᱱᱮᱞ ᱴᱟᱭᱴᱮᱞ ᱠᱚᱨᱮ ᱦᱚᱸᱯᱮ ᱧᱮᱞ ᱠᱮᱫ ᱜᱮᱭᱟ, ᱟᱵᱚᱨᱮᱱ ᱥᱟᱫᱷᱩ ᱢᱟᱨᱰᱤ ᱵᱚᱭᱦᱟ ᱫᱤᱥᱚᱢ ᱵᱚᱭᱦᱟ ᱞᱟᱹᱜᱤᱫ ᱛᱮ, ᱡᱟᱦᱟᱸᱭ ᱵᱚᱭᱦᱟ ᱟᱹᱰᱤ ᱠᱟᱡᱟᱠ ᱥᱳᱥᱟᱞ ᱢᱤᱰᱤᱭᱟ ᱨᱮ ᱮᱠᱴᱤᱵᱷ ᱵᱚᱱ ᱛᱟᱦᱮᱱ ᱠᱟᱱᱟ ᱩᱱᱠᱩ ᱵᱟᱠᱷᱨᱟ ᱛᱮ, ᱥᱮ ᱡᱟᱦᱟᱸᱭ ᱵᱚᱭᱦᱟ ᱟᱹᱰᱤ ᱠᱟᱡᱟᱠ ᱱᱚᱣᱟ ᱜᱮᱢ ᱠᱷᱮᱞᱳᱰ ᱨᱮ ᱢᱚᱱ ᱵᱚᱱ ᱮᱢᱮᱫ ᱠᱟᱱᱟ, ᱜᱮᱢ ᱯᱨᱚᱢᱳᱥᱚᱱ ᱡᱟᱦᱟᱱᱟᱜ ᱵᱷᱤᱰᱤᱭᱳ ᱨᱮᱜᱮ ᱦᱩᱭᱩᱜ ᱠᱟᱱᱟ, ᱚᱱᱟᱨᱮ ᱟᱵᱚᱣᱟᱜ ᱞᱳᱵᱷ ᱞᱟᱜᱟᱜ ᱠᱟᱱᱟ᱾ ᱛᱮᱦᱮᱧ ᱥᱟᱫᱷᱩ ᱢᱟᱨᱰᱤ ᱵᱚᱭᱦᱟ ᱱᱩᱱ ᱢᱟᱨᱟᱝ ᱠᱨᱤᱭᱮᱴᱟᱨ ᱦᱩᱭ ᱠᱟᱛᱮ, ᱱᱩᱱ ᱢᱟᱨᱟᱝ ᱠᱷᱤᱞᱟᱲᱤ ᱦᱩᱭ ᱠᱟᱛᱮ, ᱱᱩᱱᱟᱹᱜ ᱢᱟᱨᱟᱝ ᱵᱩᱡᱷᱟᱹᱣᱟᱱ ᱠᱟᱛᱷᱟᱭ ᱞᱟᱹᱭᱟᱫ ᱵᱚᱱᱟ, ᱱᱩᱱᱟᱹᱜ ᱢᱟᱨᱟᱝ ᱵᱩᱡᱷᱟᱹᱣᱟᱱ ᱠᱟᱛᱷᱟᱭ ᱞᱟᱹᱭᱟᱫ ᱵᱚᱱᱟ, ᱤᱧ ᱥᱟᱨᱦᱟᱣ ᱢᱟᱧ ᱪᱟᱞᱟᱭ ᱠᱟᱱ ᱜᱮᱭᱟ, ᱢᱮᱱᱠᱷᱟᱱ ᱚᱠᱟ ᱞᱮᱠᱟᱛᱮ ᱫᱷᱚᱱᱭᱚᱵᱟᱫ ᱤᱧ ᱮᱢᱟᱭᱟ, ᱤᱧ ᱵᱩᱡᱷᱟᱹᱣ ᱵᱟᱹᱧ ᱧᱟᱢ ᱮᱫᱟ᱾ ᱢᱚᱱᱮᱨᱮ ᱱᱤᱱᱟᱹᱜ ᱜᱟᱱ ᱠᱩᱥᱤᱧ ᱟᱹᱭᱠᱟᱹᱣ ᱮᱫᱟ᱾ ᱠᱟᱨᱚᱱ ᱟᱯᱮ ᱯᱮ ᱵᱟᱲᱟᱭ ᱜᱮᱭᱟ ᱜᱟᱛᱮ ᱠᱚ, ᱡᱮ ᱵᱚᱞᱮ ᱟᱯᱮ ᱱᱚᱣᱟ ᱥᱳᱥᱟᱞ ᱢᱤᱰᱤᱭᱟ ᱦᱚᱛᱮᱛᱮ, ᱪᱮᱱᱮᱞ ᱢᱟᱫᱽᱫᱷᱚᱢ ᱛᱮ ᱟᱭᱢᱟ ᱜᱚᱴᱮᱡ ᱪᱮᱱᱮᱞ ᱨᱮ ᱱᱚᱝᱠᱟ ᱜᱮᱢ ᱯᱨᱚᱢᱳᱥᱚᱱ ᱯᱮ ᱧᱮᱞ ᱵᱟᱲᱟ ᱟᱠᱟᱫ ᱜᱮᱭᱟ᱾ ᱡᱮᱢᱚᱱ ᱠᱤ ᱡᱩᱣᱟᱹ ᱜᱟᱛᱮ, ᱡᱩᱣᱟᱹ ᱜᱟᱛᱮ ᱭᱟᱱᱤ ᱠᱤ ᱛᱟᱥ ᱜᱟᱛᱮ, ᱞᱩᱰᱩ ᱜᱟᱛᱮ, ᱟᱭᱢᱟ ᱜᱚᱴᱮᱡ ᱱᱚᱝᱠᱟᱱᱟᱜ ᱜᱮᱢ ᱵᱚᱱ ᱧᱮᱞ ᱵᱟᱲᱟ ᱟᱠᱟᱫᱼᱟ᱾ ᱛᱚᱵᱮ ᱱᱚᱣᱟ ᱜᱮᱢ ᱫᱚ ᱢᱤᱫᱴᱟᱝ ᱥᱯᱚᱱᱥᱟᱨ ᱠᱟᱱᱟ᱾ ᱛᱚ ᱚᱱᱟ ᱜᱮᱢ ᱫᱚ ᱚᱠᱚᱭ ᱧᱟᱢᱟ? ᱚᱠᱚᱭ ᱤᱭᱩᱴᱩᱵᱟᱨ ᱠᱟᱱᱟ ᱠᱚ ᱞᱟᱹᱴᱩ ᱞᱟᱹᱴᱩ, ᱩᱱᱠᱩ ᱠᱚ ᱧᱟᱢ ᱵᱟᱲᱟᱭᱟ᱾ ᱛᱚᱵᱮ ᱱᱚᱣᱟ ᱜᱮᱢ ᱱᱟᱦᱟᱜ ᱟᱵᱚᱨᱮᱱ ᱥᱟᱹᱫᱷᱩ ᱢᱟᱨᱰᱤ ᱵᱚᱭᱦᱟ ᱦᱚᱸ ᱱᱟᱦᱟᱜ ᱮ ᱧᱟᱢ ᱪᱩᱠᱟᱹᱣ ᱟᱠᱟᱫ ᱜᱮᱭᱟ᱾ ᱟᱯᱮ ᱯᱮ ᱧᱮᱞ ᱠᱟᱜ ᱜᱮᱭᱟ, ᱞᱟᱹᱴᱩ ᱞᱟᱹᱴᱩ ᱦᱤᱨᱳ, ᱞᱟᱹᱴᱩ ᱞᱟᱹᱴᱩ ᱠᱨᱤᱭᱮᱴᱟᱨ, ᱞᱟᱹᱴᱩ ᱞᱟᱹᱴᱩ ᱤᱭᱩᱴᱩᱵᱟᱨ, ᱟᱭᱢᱟ ᱜᱚᱴᱮᱝ ᱱᱚᱝᱠᱟ ᱠᱨᱤᱭᱮᱴᱟᱨ ᱴᱷᱮᱱ ᱪᱟᱞᱟᱣ ᱵᱟᱲᱟᱣ ᱠᱟᱱᱟ ᱟᱨ ᱜᱮᱢ ᱠᱚ ᱯᱨᱚᱢᱳᱥᱚᱱ ᱵᱟᱲᱟᱣ ᱟᱠᱟᱫ ᱜᱮᱭᱟ᱾ ᱟᱨ ᱧᱮᱞ ᱦᱚᱸᱯᱮ ᱧᱮᱞ ᱵᱟᱲᱟᱣ ᱟᱠᱟᱫ ᱜᱮᱭᱟ, ᱟᱨ ᱚᱱᱟ ᱠᱞᱤᱠ ᱦᱚᱸᱯᱮ ᱠᱞᱤᱠ ᱵᱟᱲᱟᱣ ᱟᱠᱟᱫ ᱜᱮᱭᱟ, ᱟᱨ ᱜᱟᱛᱮ ᱦᱚᱸᱯᱮ ᱜᱟᱛᱮ ᱵᱟᱲᱟᱣ ᱟᱠᱟᱱ ᱜᱮᱭᱟ᱾ ᱛᱚᱵᱮ ᱛᱤᱦᱤᱧ ᱟᱹᱰᱤ ᱥᱤᱠᱷᱱᱟᱹᱛᱟᱱ, ᱟᱹᱰᱤ ᱵᱩᱡᱷᱟᱹᱣᱟᱱ ᱠᱟᱛᱷᱟ ᱟᱵᱚᱨᱮᱱ ᱥᱟᱹᱫᱷᱩ ᱢᱟᱨᱰᱤ ᱵᱚᱭᱦᱟᱭ ᱞᱟᱹᱭ ᱟᱵᱚᱱ ᱠᱟᱱᱟ, ᱟᱨᱮ ᱵᱩᱡᱷᱟᱹᱣ ᱟᱵᱚᱱ ᱠᱟᱱᱟ, ᱟᱨ ᱵᱩᱡᱷᱟᱹᱣ ᱞᱟᱹᱠᱛᱤ ᱠᱟᱱ ᱛᱟᱵᱚᱱᱟ᱾ ᱟᱵᱚᱣᱟᱜ ᱵᱷᱚᱵᱤᱥᱥᱚᱛ ᱵᱟᱠᱷᱨᱟ ᱛᱮ ᱱᱩᱭ ᱫᱚ ᱱᱟᱦᱟᱜ ᱮ ᱞᱟᱹᱭᱮᱫ ᱠᱟᱱᱟ᱾ ᱠᱟᱨᱚᱱ ᱪᱮᱫᱟᱜ ᱥᱮ ᱟᱵᱚ ᱟᱭᱢᱟ ᱨᱚᱠᱚᱢ ᱚᱱᱮ ᱵᱟᱠᱚ ᱢᱮᱱ ᱠᱟᱜᱼᱟ, ᱨᱤᱪᱟᱨᱡᱽ ᱵᱟᱝ ᱛᱟᱦᱮᱱ ᱠᱷᱟᱡ ᱛᱤᱱᱟᱹᱜ ᱨᱚᱠᱚᱢ ᱫᱷᱟᱨ ᱦᱟᱣᱞᱟᱛ ᱠᱟᱛᱮ ᱢᱳᱵᱟᱭᱤᱞ ᱵᱚᱱ ᱨᱤᱪᱟᱨᱡᱽ ᱮᱫ ᱠᱟᱱᱟ, ᱦᱟᱱᱟ ᱱᱟᱣᱟ ᱟᱹᱠᱷᱨᱤᱧ ᱠᱟᱛᱮ ᱢᱳᱵᱟᱭᱤᱞ ᱵᱚᱱ ᱨᱤᱪᱟᱨᱡᱽ ᱮᱫ ᱠᱟᱱᱟ, ᱢᱳᱵᱟᱭᱤᱞ ᱨᱤᱪᱟᱨᱡᱽ ᱠᱟᱛᱮ ᱱᱟᱦᱟᱜ ᱟᱵᱚ ᱤᱭᱩᱴᱩᱵᱽ ᱨᱮᱵᱚᱱ ᱵᱚᱞᱚᱜ ᱠᱟᱱᱟ ᱥᱮ ᱜᱮᱢ ᱵᱚᱱ ᱜᱟᱛᱮᱜ ᱠᱟᱱᱟ᱾ ᱛᱚᱵᱮ ᱱᱚᱜᱼᱚᱭ ᱡᱮ ᱥᱯᱚᱱᱥᱟᱨ ᱜᱮᱢ ᱠᱟᱱᱟ ᱵᱚᱭᱦᱟ, ᱱᱚᱣᱟ ᱫᱚ ᱜᱟᱞᱟᱛ ᱜᱮᱭᱟ᱾ ᱠᱟᱨᱚᱱ ᱪᱮᱫᱟᱜ ᱤᱧ ᱢᱮᱱᱫᱟ ᱜᱟᱞᱟᱛ ᱜᱮᱭᱟ? ᱱᱚᱣᱟ ᱫᱚ ᱢᱤᱫᱴᱟᱝ ᱡᱩᱦᱟᱹ ᱠᱟᱱᱟ᱾ ᱟᱢ ᱛᱮᱦᱮᱧ ᱮᱢ ᱜᱟᱛᱮᱜᱼᱟ, 100 ᱴᱟᱠᱟᱢ ᱡᱤᱛᱟᱹᱜᱼᱟ, ᱜᱟᱯᱟᱢ ᱡᱤᱛᱟᱹᱜᱼᱟ, 200 ᱴᱟᱠᱟᱢ ᱡᱤᱛᱟᱹᱜᱼᱟ, ᱢᱮᱱᱠᱷᱟᱱ ᱛᱮᱥᱟᱨ ᱫᱤᱱ ᱡᱟᱵᱮᱢ ᱜᱟᱛᱮᱜᱼᱟ, ᱩᱱ ᱡᱚᱠᱷᱚᱡ ᱫᱚ 1000 ᱴᱟᱠᱟᱢ ᱨᱮᱡᱚᱜᱼᱟ᱾ ᱛᱚ ᱞᱩᱠᱥᱟᱱ ᱫᱚ ᱚᱠᱚᱭᱟᱜ ᱦᱩᱭᱩᱜ ᱠᱟᱱᱟ? ᱟᱯᱱᱟᱨᱟᱜ ᱜᱮ ᱦᱩᱭᱩᱜ ᱠᱟᱱᱟ᱾ ᱚᱱᱟᱛᱮ ᱟᱵᱚᱨᱮᱱ ᱡᱟᱦᱟᱸᱭ ᱠᱷᱤᱞᱟᱲᱤ ᱱᱟᱢᱪᱤᱱ ᱥᱟᱹᱫᱷᱩ ᱢᱟᱨᱰᱤ ᱱᱟᱦᱟᱜ ᱢᱮᱱᱮᱫ ᱠᱟᱱᱟᱭ ᱟᱨᱮ ᱵᱩᱡᱷᱟᱹᱣ ᱟᱵᱚᱱ ᱠᱟᱱᱟ, ᱞᱟᱹᱭ ᱟᱵᱚᱱ ᱠᱟᱱᱟᱭ, ᱤᱧ ᱫᱚ ᱜᱮᱢ ᱴᱮᱢ ᱫᱚ ᱵᱟᱹᱧ ᱯᱨᱚᱢᱳᱥᱚᱱᱟ᱾ ᱟᱭᱢᱟ ᱜᱚᱴᱟᱝ ᱤᱭᱩᱴᱩᱵᱟᱨ ᱠᱨᱤᱭᱮᱴᱟᱨ ᱟᱯᱮ ᱯᱮ ᱧᱮᱞ ᱠᱟᱜ ᱠᱚᱜᱮᱭᱟ, ᱥᱯᱚᱱᱥᱟᱨ ᱜᱮᱢ ᱠᱚ ᱯᱨᱚᱢᱳᱥᱚᱱ ᱜᱮᱭᱟ, ᱢᱮᱱᱠᱷᱟᱱ ᱤᱧ ᱫᱚ ᱵᱟᱹᱧ ᱯᱨᱚᱢᱳᱥᱚᱱᱟ᱾ ᱮᱭ ᱠᱷᱟᱹᱛᱤᱨ ᱛᱮ ᱡᱮᱢᱚᱱ ᱟᱵᱚᱣᱟᱜ ᱥᱚᱢᱟᱡᱽ ᱨᱮᱱ ᱡᱟᱦᱟᱸᱭ ᱛᱤᱨᱞᱟᱹ ᱦᱚᱯᱚᱱ ᱠᱚᱲᱟ ᱜᱤᱫᱽᱨᱟᱹ ᱠᱚ ᱢᱮᱱᱟᱜ ᱠᱚᱣᱟ ᱦᱩᱰᱤᱧ ᱦᱩᱰᱤᱧ, ᱱᱩᱠᱩ ᱡᱮᱢᱚᱱ ᱵᱷᱚᱵᱤᱥᱥᱚᱛ ᱠᱟᱞ ᱨᱮ ᱵᱟᱝ ᱠᱚ ᱵᱟᱹᱲᱤᱡᱚᱜ᱾ ᱛᱤᱱᱟᱹᱜ ᱠᱚᱥᱴᱚ ᱠᱟᱛᱮ ᱥᱳᱥᱟᱞ ᱢᱤᱰᱤᱭᱟ ᱨᱮ ᱟᱵᱚ ᱯᱚᱭᱥᱟ ᱛᱮᱵᱚᱱ ᱨᱤᱪᱟᱨᱡᱽ ᱮᱫ ᱠᱟᱱᱟ, ᱟᱵᱚᱣᱟᱜ ᱥᱚᱝᱥᱟᱨ ᱜᱷᱟᱨᱚᱸᱡᱽ ᱵᱚᱱ ᱪᱟᱞᱟᱣᱮᱫ ᱠᱟᱱᱟ, ᱥᱮ ᱟᱭᱢᱟ ᱜᱚᱴᱮᱡ ᱱᱚᱝᱠᱟᱱᱟᱜ ᱠᱟᱹᱢᱤ ᱵᱚᱱ ᱠᱟᱹᱢᱤᱭᱮᱫ ᱠᱟᱱᱟ, ᱥᱮ ᱡᱟᱦᱟᱱᱟᱜ ᱠᱷᱚᱛᱤ ᱠᱟᱛᱮ ᱛᱮᱦᱮᱧ ᱢᱳᱵᱟᱭᱤᱞ ᱵᱚᱱ ᱨᱤᱪᱟᱨᱡᱽ ᱮᱫ ᱠᱟᱱᱟ, ᱟᱭᱢᱟ ᱨᱚᱠᱚᱢ ᱱᱚᱝᱠᱟᱱᱟᱜ ᱜᱷᱚᱴᱚᱱᱟ ᱟᱵᱚ ᱥᱟᱛᱮ ᱦᱩᱭᱩᱜᱚᱜ ᱠᱟᱱ ᱜᱮᱭᱟ᱾ ᱢᱮᱱᱠᱷᱟᱱ ᱛᱮᱦᱮᱧ ᱟᱹᱰᱤ ᱵᱩᱡᱷᱟᱹᱣᱟᱱ ᱠᱟᱛᱷᱟᱭ ᱞᱟᱹᱭᱟᱫ ᱵᱚᱱᱟ ᱡᱮ ᱵᱚᱞᱮ ᱥᱯᱚᱱᱥᱟᱨ ᱫᱚ ᱥᱟᱹᱫᱷᱩ ᱢᱟᱨᱰᱤ ᱵᱟᱭ ᱠᱚᱨᱟᱣᱟ᱾ ᱟᱨ ᱤᱧ ᱱᱚᱣᱟ ᱞᱟᱹᱜᱤᱫ ᱛᱮ ᱮᱛᱚ ᱢᱚᱱᱮᱨᱮ ᱠᱩᱥᱤᱧ ᱵᱩᱡᱷᱟᱹᱣ ᱮᱫᱟ, ᱨᱟᱹᱥᱠᱟᱹᱧ ᱟᱹᱭᱠᱟᱹᱣ ᱮᱫᱟ ᱡᱮ ᱱᱚᱜᱼᱚᱭ ᱡᱮ ᱩᱱ ᱢᱟᱨᱟᱝ ᱠᱨᱤᱭᱮᱴᱟᱨ ᱠᱟᱱᱟᱭ ᱟᱨ ᱩᱱ ᱢᱟᱨᱟᱝ ᱠᱟᱛᱷᱟᱭ ᱞᱟᱹᱭ ᱵᱩᱡᱷᱟᱹᱣᱟᱫ ᱵᱚᱱᱟ, ᱟᱨ ᱚᱱᱟ ᱡᱟᱦᱟᱸ ᱠᱟᱛᱷᱟᱭ ᱞᱟᱹᱭᱟᱫ ᱵᱚᱱᱟ ᱚᱱᱟ ᱱᱤᱦᱟᱹᱛᱤ ᱵᱩᱡᱷᱟᱹᱣ ᱞᱟᱹᱠᱛᱤ ᱠᱟᱱ ᱛᱟᱵᱚᱱᱟ᱾ ᱟᱨ ᱞᱩᱛᱩᱨ ᱨᱮ ᱨᱮᱵᱮᱫ ᱫᱚᱦᱚ ᱠᱟᱜ ᱡᱟᱹᱨᱩᱲ ᱠᱟᱱ ᱛᱟᱵᱚᱱᱟ, ᱠᱟᱨᱚᱱ ᱪᱮᱫᱟᱜ ᱥᱮ ᱡᱟᱦᱟᱸ ᱥᱯᱚᱱᱥᱟᱨ ᱜᱮᱢ ᱵᱚᱱ ᱢᱮᱛᱟᱣᱟᱜ ᱠᱟᱱᱟ, ᱤᱭᱩᱴᱩᱵᱽ ᱢᱟᱫᱽᱫᱷᱚᱢ ᱛᱮᱠᱚ ᱞᱟᱹᱭ ᱟᱵᱚᱱ ᱠᱟᱱᱟ, ᱱᱚᱣᱟ ᱫᱚ ᱜᱟᱞᱟᱛ ᱜᱮᱭᱟ᱾ ᱥᱯᱚᱥᱴᱚ ᱵᱷᱟᱵᱮ ᱛᱮᱦᱮᱧ ᱟᱵᱚᱨᱮᱱ ᱡᱟᱦᱟᱸᱭ ᱱᱮᱥᱱᱟᱞ ᱠᱷᱤᱞᱟᱲᱤ ᱥᱟᱹᱫᱷᱩ ᱢᱟᱨᱰᱤ ᱱᱟᱦᱟᱜ ᱟᱡ ᱱᱤᱡᱮ ᱛᱮᱭ ᱞᱟᱹᱭᱟᱫ ᱵᱚᱱᱟ ᱟᱨ ᱵᱚᱱ ᱵᱟᱲᱟᱭ ᱠᱮᱫ ᱜᱮᱭᱟ᱾ ᱛᱚᱵᱮ ᱤᱧ ᱦᱚᱧ ᱪᱮᱥᱴᱟᱭᱟ ᱡᱮᱢᱚᱱ ᱜᱮᱢ ᱨᱮᱱᱟᱜ ᱯᱨᱚᱢᱳᱥᱚᱱ ᱵᱟᱝ ᱦᱩᱭᱩᱜᱚᱜ ᱢᱟ, ᱡᱟᱛᱮ ᱜᱮᱢ ᱨᱮᱱᱟᱜ ᱯᱨᱚᱢᱳᱥᱚᱱ ᱵᱟᱹᱧ ᱠᱚᱨᱟᱣ ᱢᱟ᱾ ᱢᱚᱱᱮᱨᱮ ᱟᱹᱰᱤ ᱠᱟᱡᱟᱠ ᱤᱪᱪᱷᱟ ᱢᱮᱱᱟᱜ ᱛᱤᱧᱟ, ᱠᱟᱨᱚᱱ ᱪᱮᱫᱟᱜ ᱥᱮ ᱟᱵᱚ ᱟᱯᱱᱟᱨ ᱦᱚᱲ ᱢᱚᱫᱽᱫᱷᱮ ᱨᱮᱜᱮ ᱱᱚᱣᱟ ᱜᱮᱢ ᱡᱩᱫᱤ ᱯᱨᱚᱢᱳᱥᱚᱱ ᱞᱮᱠᱷᱟᱡ, ᱮᱱᱠᱷᱟᱱ ᱟᱵᱚ ᱟᱵᱚ ᱢᱚᱫᱽᱫᱷᱮ ᱨᱮᱜᱮ ᱱᱚᱝᱠᱟ ᱠᱷᱚᱛᱤ ᱦᱩᱭᱩᱜᱚᱜᱼᱟ᱾ ᱟᱵᱚᱣᱟᱜ ᱟᱯᱱᱟᱨᱟᱜ ᱡᱟᱦᱟᱸ ᱴᱟᱠᱟ ᱯᱚᱭᱥᱟ ᱫᱚᱦᱚ ᱡᱚᱜᱟᱣ ᱠᱟᱜᱼᱟ ᱵᱚᱱ, ᱚᱱᱟ ᱚᱨ ᱛᱩᱫ ᱠᱟᱛᱮ ᱚᱱᱟ ᱜᱮᱢ ᱨᱮᱵᱚᱱ ᱞᱟᱜᱟᱣᱟ ᱟᱨ ᱚᱱᱟ ᱵᱚᱱ ᱦᱟᱨᱟᱜᱼᱟ᱾ ᱱᱚᱝᱠᱟ ᱟᱭᱢᱟ ᱜᱚᱴᱮᱡ ᱦᱚᱲ ᱥᱟᱛᱮ ᱦᱩᱭ ᱪᱩᱠᱟᱹᱣ ᱠᱟᱱᱟ᱾ ᱥᱟᱹᱫᱷᱩ ᱢᱟᱨᱟᱱᱰᱤ ᱵᱟᱲᱟᱭ ᱜᱮᱭᱟᱭ ᱡᱮ ᱪᱮᱫ ᱦᱩᱭ ᱫᱟᱲᱮᱭᱟᱜᱼᱟ ᱢᱮᱱᱛᱮ ᱵᱷᱚᱵᱤᱥᱥᱚᱛ ᱨᱮ ᱜᱤᱫᱟᱹᱨ ᱯᱤᱫᱟᱹᱨᱟᱜ᱾ ᱚᱱᱟ ᱠᱷᱟᱹᱛᱤᱨ ᱛᱮ ᱛᱮᱦᱮᱧᱟᱜ ᱟᱹᱰᱤ ᱵᱩᱡᱷᱟᱹᱣᱟᱱ ᱠᱟᱛᱷᱟ, ᱟᱹᱰᱤ ᱞᱟᱹᱠᱛᱤᱭᱟᱱ ᱠᱟᱛᱷᱟᱭ ᱞᱟᱹᱭᱟᱫ ᱵᱚᱱᱟ ᱟᱨ ᱟᱸᱡᱚᱢᱟᱫ ᱵᱚᱱᱟ᱾ ᱟᱹᱰᱤ ᱛᱮ ᱢᱚᱱᱮᱨᱮ ᱠᱩᱥᱤᱧ ᱟᱹᱭᱠᱟᱹᱣ ᱠᱮᱫᱟ᱾ ᱤᱧ ᱥᱮᱫ ᱠᱷᱚᱱ ᱞᱟᱠᱷ ᱞᱟᱠᱷ ᱥᱩᱠᱨᱤᱭᱟ, ᱵᱟᱫᱷᱟᱭ ᱤᱧ ᱮᱢᱟᱭ ᱠᱟᱱᱟ, ᱫᱷᱟᱱᱭᱟᱵᱟᱫ ᱤᱧ ᱪᱟᱞᱟᱭ ᱠᱟᱱᱟ ᱱᱚᱣᱟ ᱠᱟᱛᱷᱟ ᱫᱤᱥᱚᱢ ᱦᱚᱲ ᱴᱷᱮᱱ ᱯᱟᱥᱱᱟᱣ ᱞᱟᱹᱜᱤᱫ ᱛᱮ᱾ ᱟᱨ ᱵᱷᱚᱵᱤᱥᱥᱚᱛ ᱠᱟᱞ ᱨᱮ ᱤᱧ ᱦᱚᱸᱧ ᱪᱮᱥᱴᱟᱭᱟ ᱡᱮᱢᱚᱱ ᱜᱮᱢ ᱵᱟᱹᱧ ᱯᱨᱚᱢᱳᱥᱚᱱ, ᱛᱟᱠᱮ ᱫᱤᱥᱚᱢ ᱨᱮᱱ ᱵᱚᱭᱦᱟ ᱢᱚᱡᱽ ᱱᱟᱯᱟᱭ ᱛᱮᱠᱚ ᱛᱟᱦᱮᱱ, ᱱᱚᱝᱠᱟᱱ ᱡᱩᱦᱟᱹᱨᱤ ᱡᱟᱭᱜᱟ ᱨᱮᱫᱚ ᱡᱮᱱᱚ ᱟᱵᱚᱨᱮᱱ ᱵᱚᱭᱦᱟ ᱠᱚ ᱵᱟᱝ ᱠᱚ ᱥᱮᱴᱮᱨᱚᱜ ᱢᱟ᱾ ᱛᱚ ᱪᱚᱞᱚ ᱮᱱᱠᱷᱟᱱ ᱜᱟᱛᱮ ᱠᱚ, ᱟᱵᱚᱨᱮᱱ ᱡᱟᱦᱟᱸᱭ ᱱᱮᱥᱱᱟᱞ ᱠᱷᱤᱞᱟᱲᱤ ᱥᱟᱹᱫᱷᱩ ᱢᱟᱨᱰᱤ ᱢᱤᱫ ᱵᱟᱨ ᱠᱟᱛᱷᱟ ᱱᱚᱣᱟ ᱠᱚ ᱪᱮᱛᱟᱱ ᱛᱮᱜᱮ ᱞᱟᱹᱭ ᱟᱸᱡᱚᱢ ᱟᱠᱟᱫ ᱵᱚᱱᱟᱭ, ᱵᱟᱲᱟᱭ ᱦᱚᱪᱚ ᱟᱠᱟᱫ ᱵᱚᱱᱟᱭ ᱡᱮ ᱚᱠᱟ ᱞᱮᱠᱟᱛᱮ ᱩᱱᱤ ᱟᱭᱟᱜ ᱫᱩᱠ ᱨᱮᱱᱟᱜ ᱠᱟᱛᱷᱟᱭ ᱥᱚᱫᱚᱨ ᱠᱮᱫᱟ ᱟᱨ ᱞᱟᱹᱭ ᱠᱮᱫᱟ᱾ ᱟᱹᱰᱤ ᱛᱮ ᱫᱩᱠ ᱟᱹᱭᱠᱟᱹᱜ ᱠᱟᱱᱟ, ᱟᱹᱰᱤ ᱛᱮ ᱠᱚᱥᱴᱚ ᱟᱹᱭᱠᱟᱹᱜ ᱠᱟᱱᱟ᱾ ᱪᱚᱞᱚ ᱮᱱᱠᱷᱟᱱ ᱩᱱᱤᱭᱟᱜ ᱠᱟᱛᱷᱟ ᱜᱮ ᱢᱤᱫ ᱵᱟᱨ ᱠᱟᱛᱷᱟ ᱵᱚᱱ ᱟᱸᱡᱚᱢᱟ, ᱚᱱᱟ ᱛᱟᱭᱚᱢ ᱱᱟᱜ ᱵᱚᱱ ᱠᱟᱛᱷᱟᱜ ᱠᱟᱱᱟ, ᱴᱷᱤᱠ ᱜᱮᱭᱟ? ᱤᱧ ᱢᱟ ᱵᱷᱤᱰᱤᱭᱳ ᱢᱟ ᱱᱟᱦᱟᱜ ᱱᱚᱜᱼᱚᱭ ᱱᱚᱝᱠᱟᱧ ᱵᱮᱱᱟᱣᱮᱫ ᱜᱮᱭᱟ, ᱟᱨ ᱵᱮᱱᱟᱣ ᱠᱟᱛᱮᱫ ᱦᱚᱸ ᱠᱚᱢᱮᱱᱴ ᱠᱚᱦᱚᱸ ᱢᱤᱫ ᱫᱤᱱ ᱦᱟᱸᱜ ᱱᱚᱝᱠᱟ ᱜᱮ ᱯᱟᱲᱦᱟᱣ ᱯᱟᱲᱦᱟᱣ ᱛᱮ ᱢᱤᱫᱴᱟᱜ ᱠᱚᱢᱮᱱᱴ, ᱟᱹᱰᱤ ᱫᱩᱠ ᱫᱷᱟᱨᱟ ᱠᱚᱢᱮᱱᱴ ᱦᱚᱸ ᱯᱟᱲᱦᱟᱣ ᱧᱟᱢ ᱠᱮᱫ ᱜᱤᱭᱟᱹᱧ ᱛᱟᱵᱚᱱ᱾ ᱟᱫᱚ ᱚᱱᱟ ᱠᱚᱢᱮᱱᱴ ᱫᱚ ᱦᱟᱸᱜ ᱱᱚᱝᱠᱟ ᱠᱚ ᱠᱚᱢᱮᱱᱴ ᱟᱠᱟᱫᱼᱟ, "ᱫᱟᱫᱟ, ᱟᱢᱟᱜ ᱵᱷᱤᱰᱤᱭᱳ ᱧᱮᱞ ᱠᱷᱟᱹᱛᱤᱨ ᱛᱮ, ᱢᱟᱱᱮ ᱦᱩᱲᱩ ᱟᱹᱠᱷᱨᱤᱧ ᱠᱟᱛᱮᱫ, ᱨᱤᱪᱟᱨᱡᱽ ᱠᱟᱛᱮᱫ ᱦᱟᱸᱜ ᱱᱚᱣᱟ ᱟᱢᱟᱜ ᱵᱷᱤᱰᱤᱭᱳᱧ ᱧᱮᱞᱮᱫᱼᱟ, ᱟᱨ ᱤᱧ ᱯᱟᱦᱴᱟ ᱥᱮᱫ ᱠᱷᱚᱱᱟᱜ ᱫᱤᱞ ᱥᱮ ᱯᱷᱩᱞ ᱥᱟᱯᱳᱨᱴ ᱫᱟᱫᱟ, ᱟᱨ ᱱᱚᱝᱠᱟ ᱜᱮ ᱟᱢᱟᱜ ᱛᱟᱲᱟᱢ ᱰᱟᱦᱟᱨ ᱨᱮ ᱥᱟᱹᱜᱩᱱ ᱦᱩᱭᱩᱜ ᱢᱟ᱾" ᱟᱫᱚ ᱚᱱᱟ ᱠᱚᱢᱮᱱᱴ ᱤᱧ ᱧᱮᱞ ᱠᱮᱫ ᱠᱷᱟᱱ ᱢᱚᱱᱮ ᱨᱮᱢᱟ ᱫᱩᱠ ᱦᱚᱸ ᱵᱩᱡᱷᱟᱹᱣ ᱠᱮᱜᱼᱟᱹᱧ, ᱟᱨ ᱢᱚᱱᱮᱨᱮ ᱢᱤᱫ ᱦᱤᱥᱟᱹᱵ ᱛᱮ ᱠᱩᱥᱤ ᱦᱚᱸ, ᱡᱮ ᱩᱱᱟᱹᱜ ᱥᱟᱯᱳᱨᱴ ᱤᱧ ᱪᱮᱛᱟᱱ ᱨᱮ ᱜᱚᱨᱚᱡᱽ ᱫᱩᱞᱟᱹᱲ ᱢᱮᱱᱟᱜᱼᱟ, ᱮᱱᱠᱷᱟᱱ ᱢᱚᱱᱮ ᱛᱮᱦᱚᱸ ᱟᱹᱰᱤ ᱠᱩᱥᱤᱧ ᱵᱩᱡᱷᱟᱹᱣ ᱠᱮᱜᱼᱟ᱾ ᱟᱫᱚ ᱩᱱᱟᱹᱜ ᱡᱚᱠᱷᱚᱱ ᱜᱚᱨᱚᱡᱽ ᱫᱩᱞᱟᱹᱲ ᱟᱯᱮᱭᱟᱜ ᱥᱟᱯᱳᱨᱴ ᱤᱧ ᱯᱮ ᱪᱟᱞᱟᱹᱧ ᱠᱟᱱᱟ, ᱟᱨ ᱤᱧ ᱵᱷᱤᱰᱤᱭᱳ ᱢᱟᱫᱽᱫᱷᱚᱢ ᱛᱮ ᱪᱮᱫᱟᱜ ᱤᱧ ᱱᱚᱣᱟ ᱵᱟᱹᱲᱤᱡ ᱦᱚᱨ ᱰᱟᱦᱟᱨᱤᱧ ᱩᱫᱩᱜ ᱟᱯᱮᱭᱟ? ᱟᱫᱚ ᱚᱱᱟ ᱠᱷᱟᱹᱛᱤᱨ ᱛᱮᱜᱮ ᱱᱟᱦᱟᱜ ᱢᱚᱱᱮᱧ ᱜᱚᱴᱟ ᱠᱮᱜᱼᱟ ᱡᱮ ᱤᱧ ᱫᱚ ᱛᱤᱥ ᱡᱤᱵᱚᱱ ᱨᱮ ᱜᱮᱢ ᱫᱚ ᱵᱟᱹᱧ ᱯᱨᱚᱢᱳᱥᱚᱱᱟ, ᱢᱮᱱᱫᱚ ᱱᱟᱦᱟᱜ ᱡᱩᱣᱟᱹ ᱠᱚ, ᱚᱱᱟ ᱤᱞᱤᱜᱟᱞᱟᱜ ᱫᱚ ᱪᱮᱫ ᱦᱚᱸ ᱵᱟᱹᱧ ᱯᱨᱚᱢᱳᱥᱚᱱᱟ᱾ ᱚᱱᱟ ᱠᱷᱟᱹᱛᱤᱨ ᱛᱮᱜᱮ ᱩᱱᱟᱹᱜ ᱫᱤᱱ ᱦᱩᱭᱩᱜ ᱠᱟᱱᱟ, ᱱᱤᱛᱚᱜ ᱫᱷᱟᱹᱵᱤᱡ ᱛᱮ ᱢᱤᱫᱴᱟᱜ ᱜᱟᱱ ᱜᱮᱢ ᱦᱚᱸ ᱵᱟᱹᱧ ᱯᱨᱚᱢᱳᱥᱚᱱ ᱟᱠᱟᱫᱼᱟ᱾ ᱟᱨ ᱢᱩᱞ ᱠᱟᱛᱷᱟ ᱦᱩᱭᱩᱜ ᱠᱟᱱᱟ, ᱟᱵᱚ ᱥᱟᱱᱛᱟᱲ ᱦᱚᱯᱚᱱ ᱢᱟ ᱵᱚᱦᱩᱛ ᱜᱮᱵᱚ ᱨᱮᱸᱜᱮᱡᱼᱟ, ᱟᱨ ᱢᱟᱱᱮ ᱵᱚᱦᱩᱛ ᱨᱮᱸᱜᱮᱡ ᱨᱮᱸᱜᱮᱡ ᱦᱚᱲ ᱢᱮᱱᱟᱜ ᱵᱚᱱᱟ᱾ ᱟᱨ ᱤᱧ ᱦᱚᱸ ᱨᱮᱸᱜᱮᱡ ᱪᱮᱫ ᱞᱮᱠᱟᱱ ᱡᱤᱱᱤᱥ ᱠᱟᱱᱟ, ᱤᱧ ᱦᱚᱸᱧ ᱯᱷᱮᱥ ᱟᱠᱟᱫ ᱛᱟᱵᱚᱱ᱾ ᱤᱧ ᱦᱚᱸ ᱢᱮᱴᱨᱤᱠ ᱵᱳᱨᱰ ᱮᱢ ᱠᱟᱛᱮ ᱵᱷᱩᱵᱽᱱᱮᱥᱚᱨ ᱤᱧ ᱥᱮᱱ ᱞᱮᱱᱟ ᱛᱟᱦᱮᱸᱫ, ᱱᱟᱞᱦᱟ ᱫᱤᱥᱚᱢ ᱱᱟᱦᱟᱜ, ᱢᱮᱱᱫᱚ ᱪᱤᱨᱜᱟᱹᱞ ᱴᱚᱞᱟ ᱨᱤᱧ ᱛᱟᱦᱮᱸ ᱞᱮᱱᱟ, ᱯᱟᱠᱟᱯᱟᱠᱤ 2012-13 ᱥᱮᱫᱟᱜ ᱠᱟᱛᱷᱟ ᱠᱟᱱᱟ ᱛᱟᱵᱚᱱ᱾ ᱤᱱᱟᱹ ᱯᱚᱨᱮ ᱢᱮᱴᱨᱤᱠ ᱨᱮᱡᱟᱞᱴ ᱚᱰᱚᱠ ᱠᱟᱛᱮᱫ, ᱤᱱᱟᱹ ᱯᱚᱨᱮ ᱯᱞᱟᱥ 2 ᱠᱚᱧ ᱠᱚᱢᱯᱞᱤᱴ ᱠᱮᱫ ᱛᱮ, ᱯᱞᱟᱥ 2 ᱠᱚᱢᱯᱞᱤᱴ ᱠᱟᱛᱮᱫ ᱟᱨᱦᱚᱸ ᱠᱚᱴᱚᱠ ᱤᱧ ᱥᱮᱱ ᱞᱮᱱᱟ ᱛᱟᱦᱮᱸᱫ, SIS security training. ᱢᱟᱱᱮ ᱚᱱᱮ ᱚᱱᱠᱟ ᱨᱮᱸᱜᱮᱡ ᱡᱟᱞᱟ ᱠᱷᱟᱹᱛᱤᱨ ᱛᱮ ᱵᱟᱡᱟᱨ ᱱᱟᱞᱦᱟ ᱦᱚᱸ ᱥᱮᱱ ᱦᱩᱭ ᱟᱠᱟᱱ ᱜᱮᱭᱟ ᱛᱟᱵᱚᱱ᱾ ᱟᱨ ᱚᱱᱠᱟᱜᱮ ᱟᱵᱚ ᱥᱟᱱᱛᱟᱲ ᱦᱚᱯᱚᱱ ᱢᱟ ᱵᱚᱦᱩᱛ ᱜᱮᱵᱚᱱ ᱨᱮᱸᱜᱮᱡ ᱜᱮᱭᱟ, ᱟᱨ ᱨᱮᱸᱜᱮᱡ ᱤᱫᱤ ᱛᱮ ᱢᱟᱱᱮ ᱟᱯᱮ ᱠᱚᱣᱟᱜ ᱜᱚᱨᱚᱡᱽ ᱫᱩᱞᱟᱹᱲ ᱩᱱᱟᱹᱜ ᱥᱟᱯᱳᱨᱴ ᱤᱧ ᱧᱟᱢ ᱟᱠᱟᱫ ᱟᱹᱧ, ᱟᱨ ᱱᱚᱜᱼᱚᱭ ᱱᱚᱝᱠᱟ ᱤᱞᱤᱜᱟᱞ ᱤᱧ ᱯᱨᱚᱢᱳᱥᱚᱱ ᱠᱷᱟᱱ ᱤᱧ ᱢᱚᱱᱮ ᱨᱮᱦᱚᱸ ᱠᱩᱥᱤ ᱵᱟᱹᱧ ᱵᱩᱡᱷᱟᱹᱣᱟ, ᱤᱧᱟᱹᱜ ᱜᱮᱛᱤᱧ ᱯᱷᱟᱭᱫᱟ ᱦᱩᱭᱩᱜᱼᱟ᱾ ᱚᱱᱠᱟ ᱢᱮᱱ ᱞᱮᱠᱷᱟᱱ ᱫᱚ ᱯᱩᱭᱥᱟᱹ ᱴᱟᱠᱟ ᱦᱩᱱᱟᱹᱝ ᱯᱨᱚᱢᱳᱥᱚᱱ ᱠᱮᱫ ᱟᱹᱧ ᱪᱮ ᱡᱩᱣᱟᱹ ᱠᱚ ᱵᱚᱦᱩᱛ ᱴᱟᱠᱟ ᱦᱩᱱᱟᱹᱝ ᱨᱳᱡᱽᱜᱟᱨ ᱠᱮᱫᱼᱟ ᱦᱩᱱᱟᱹᱝ, ᱢᱮᱱ ᱞᱮᱠᱷᱟᱱ ᱫᱚ ᱯᱟᱠᱟᱯᱟᱠᱤ ᱪᱷᱟᱛᱚ ᱚᱲᱟᱜ ᱠᱚᱫᱚ ᱦᱩᱱᱟᱹᱝ, ᱵᱤᱞᱰᱤᱝ ᱚᱲᱟᱜ ᱠᱚᱫᱚᱧ ᱠᱚᱢᱯᱞᱤᱴ ᱜᱚᱫ ᱠᱮᱜᱼᱟ ᱦᱩᱱᱟᱹᱝ᱾ ᱟᱫᱚ ᱢᱩᱞ ᱠᱟᱛᱷᱟ ᱦᱩᱭᱩᱜ ᱠᱟᱱᱟ, ᱟᱯᱮ ᱠᱚᱣᱟᱜ ᱜᱚᱨᱚᱡᱽ ᱫᱩᱞᱟᱹᱲ ᱩᱱᱟᱹᱜ ᱢᱮᱱᱟᱜᱼᱟ, ᱟᱨ ᱟᱯᱮ ᱠᱚ ᱠᱷᱟᱹᱛᱤᱨ ᱛᱮᱜᱮ ᱫᱤᱥᱚᱢ ᱴᱚᱞᱟ ᱯᱟᱲᱟ ᱨᱤᱧ ᱪᱤᱱᱦᱟᱹᱯ ᱠᱚᱣᱟ, ᱟᱨ ᱟᱯᱮ ᱠᱚᱜᱮ ᱱᱚᱝᱠᱟ ᱚᱱᱟ ᱵᱟᱹᱲᱤᱡ ᱦᱚᱨ ᱰᱟᱦᱟᱨᱤᱧ ᱩᱫᱩᱜ ᱟᱯᱮ ᱠᱷᱟᱱ ᱤᱧ ᱦᱚᱸ ᱠᱩᱥᱤ ᱵᱟᱹᱧ ᱵᱩᱡᱷᱟᱹᱣ, ᱢᱟᱱᱮ ᱪᱮᱫ ᱞᱮᱠᱟ, ᱚᱱᱟ ᱫᱚ ᱵᱮᱥ ᱵᱟᱝ ᱦᱩᱭᱩᱜ ᱠᱟᱱᱟ᱾ ᱚᱱᱟ ᱠᱷᱟᱹᱛᱤᱨ ᱛᱮᱜᱮ ᱦᱟᱸᱜ ᱜᱮᱢ ᱠᱚᱫᱚ ᱵᱟᱹᱧ ᱯᱨᱚᱢᱳᱥᱚᱱᱮᱫᱼᱟ ᱛᱟᱵᱚᱱ᱾ ᱯᱨᱚᱢᱳᱥᱚᱱᱮᱫᱼᱟ, ᱟᱨ ᱚᱱᱠᱟᱱ ᱢᱟᱱᱮ ᱦᱚᱸ ᱵᱟᱝ ᱠᱟᱱᱟ ᱡᱮ ᱫᱩᱱᱤᱭᱟᱹ ᱨᱮ ᱦᱚᱲ ᱵᱟᱠᱚ ᱯᱨᱚᱢᱳᱥᱚᱱᱮᱫᱼᱟ᱾ ᱯᱨᱚᱢᱳᱥᱚᱱᱮᱫᱼᱟ ᱠᱚ, ᱵᱚᱦᱩᱛ ᱠᱚ ᱯᱨᱚᱢᱳᱥᱚᱱᱮᱫᱼᱟ, ᱮᱠᱷᱮᱱ ᱩᱱᱠᱩ ᱥᱟᱞᱟᱜ ᱫᱚ ᱤᱧ ᱫᱚ ᱵᱟᱹᱧ ᱥᱚᱢᱟᱱᱟ ᱛᱟᱵᱚᱱ᱾ ᱟᱨ ᱥᱟᱫᱟ ᱥᱤᱫᱟᱹ ᱦᱚᱲ ᱠᱟᱹᱱᱟᱹᱧ, ᱪᱮᱫᱟᱜ ᱥᱮ ᱨᱮᱸᱜᱮᱡ ᱦᱚᱲ ᱠᱟᱹᱱᱟᱹᱧ, ᱟᱨ ᱨᱮᱸᱜᱮᱡ ᱡᱟᱞᱟ ᱤᱧ ᱦᱚᱸᱧ ᱴᱷᱤᱠᱟᱹ ᱟᱠᱟᱫᱼᱟ᱾ ᱟᱨ ᱤᱧ ᱪᱮᱛᱟᱱ ᱨᱮ ᱩᱱᱟᱹᱜ ᱵᱤᱥᱥᱟᱥ ᱵᱷᱚᱨᱥᱟ ᱦᱚᱲᱟᱜ ᱢᱮᱱᱟᱜᱼᱟ, ᱟᱨ ᱤᱧ ᱜᱮᱢᱤᱧ ᱯᱨᱚᱢᱳᱥᱚᱱᱟ, ᱤᱧᱟᱹᱜ ᱤᱫᱤ ᱛᱮ ᱟᱨᱦᱚᱸ ᱩᱱᱠᱩ ᱠᱚ ᱮᱱᱮᱡ ᱟᱠᱚ, ᱡᱩᱣᱟᱹ ᱠᱚ ᱮᱱᱮᱡᱼᱟ, ᱦᱮᱨᱟᱣ ᱟᱠᱚ, ᱞᱟᱥᱴ ᱨᱮ ᱢᱮᱱᱟ ᱠᱚ ᱩᱱᱤ ᱜᱮ ᱱᱚᱝᱠᱟ ᱵᱷᱤᱰᱤᱭᱳ ᱨᱮ ᱫᱮᱠᱷᱟᱣ ᱞᱮ ᱠᱷᱟᱹᱛᱤᱨ ᱛᱮᱜᱮ, ᱩᱱᱤᱭᱟᱜ ᱤᱫᱤ ᱛᱮᱜᱮ ᱜᱮᱢ ᱞᱮ ᱮᱱᱮᱡ ᱠᱮᱫ ᱛᱮ ᱯᱩᱭᱥᱟᱹ ᱴᱟᱠᱟ ᱟᱠᱚ ᱛᱤᱱᱟᱹᱜ ᱠᱚ ᱨᱳᱡᱽᱜᱟᱨ ᱠᱟᱜᱼᱟ, ᱚᱱᱟ ᱦᱚᱸᱠᱚ ᱦᱮᱨᱟᱜᱼᱟ᱾ ᱚᱱᱟ ᱠᱷᱟᱹᱛᱤᱨ ᱛᱮᱧ ᱢᱚᱱᱮ ᱛᱤᱧ ᱩᱭᱦᱟᱹᱨᱮᱜᱼᱟ, ᱤᱧᱟᱹᱜ ᱨᱟᱹᱥᱠᱟᱹ ᱠᱷᱟᱹᱛᱤᱨ ᱛᱮ, ᱤᱧᱟᱹᱜ ᱯᱷᱟᱭᱫᱟ ᱠᱷᱟᱹᱛᱤᱨ ᱛᱮ ᱟᱨ ᱢᱤᱫ ᱦᱚᱲᱟᱜ ᱢᱚᱱᱮ ᱨᱮ ᱢᱟᱱᱮ ᱡᱮᱢᱚᱱ ᱵᱟᱹᱲᱤᱡ ᱵᱟᱹᱧ ᱟᱹᱜᱩᱭ ᱢᱟ, ᱚᱱᱟ ᱠᱷᱟᱹᱛᱤᱨ ᱛᱮᱜᱮ ᱦᱟᱸᱜ ᱜᱮᱢ ᱠᱚᱫᱚ ᱤᱧ ᱫᱚ ᱯᱩᱨᱟᱹᱯᱩᱨᱤ ᱵᱟᱹᱧ ᱯᱨᱚᱢᱳᱥᱚᱱᱟ᱾ ᱟᱨ ᱱᱤᱛᱚᱜ ᱤᱧ ᱢᱮᱱᱮᱫᱼᱟ ᱵᱟᱹᱧ ᱯᱨᱚᱢᱳᱥᱚᱱᱟ, ᱥᱮᱫᱟᱭ ᱠᱷᱚᱱᱟᱜ ᱦᱚᱸᱧ ᱢᱮᱱ ᱟᱠᱟᱫᱼᱟ ᱵᱟᱹᱧ ᱯᱨᱚᱢᱳᱥᱚᱱᱟ, ᱟᱨ ᱟᱜᱟᱢᱤ ᱫᱤᱱ ᱨᱮᱦᱚᱸ ᱵᱟᱹᱧ ᱯᱨᱚᱢᱳᱥᱚᱱᱟ ᱜᱮᱢ ᱫᱚ ᱛᱟᱵᱚᱱ᱾ ᱛᱚ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ ᱟᱵᱚᱨᱮᱱ ᱱᱮᱥᱱᱟᱞ ᱠᱷᱤᱞᱟᱲᱤ ᱥᱟᱫᱷᱩ ᱢᱟᱨᱰᱤ ᱵᱚᱭᱦᱟᱣᱟᱜ, ᱟᱯᱮ ᱯᱮ ᱧᱮᱞ ᱪᱩᱠᱟᱹᱣ ᱠᱮᱫᱟ, ᱟᱨ ᱯᱮ ᱵᱟᱲᱟᱭ ᱠᱮᱫᱟ, ᱟᱨ ᱵᱩᱡᱷᱟᱹᱣ ᱦᱚᱸᱯᱮ ᱵᱩᱡᱷᱟᱹᱣ ᱠᱮᱫ ᱜᱮᱭᱟ᱾ ᱛᱚᱵᱮ ᱛᱤᱱᱟᱹᱜ ᱵᱩᱡᱷᱟᱹᱣ ᱟᱱᱟᱜ ᱠᱟᱛᱷᱟᱭ ᱞᱟᱹᱭᱟᱫ ᱵᱚᱱᱟ᱾ ᱛᱚᱵᱮ ᱟᱵᱚᱨᱮᱱ ᱥᱟᱫᱷᱩ ᱢᱟᱨᱟᱱᱰᱤ, ᱤᱧ ᱥᱮᱫ ᱠᱷᱚᱡ, ᱫᱤᱞ ᱥᱮᱫ ᱠᱷᱚᱡ ᱫᱷᱚᱱᱭᱚᱵᱟᱫ ᱤᱧ ᱪᱟᱞᱟᱭ ᱠᱟᱱᱟ, ᱞᱟᱠᱷ ᱞᱟᱠᱷ ᱫᱷᱚᱱᱭᱚᱵᱟᱫ ᱤᱧ ᱪᱟᱞᱟᱭ ᱠᱟᱱᱟ ᱱᱚᱣᱟ ᱠᱟᱛᱷᱟ ᱵᱩᱡᱷᱟᱹᱣ ᱠᱚ ᱞᱟᱹᱜᱤᱫ ᱛᱮ ᱥᱚᱢᱟᱡᱽ ᱨᱮᱱ ᱠᱚᱲᱟ ᱜᱤᱫᱽᱨᱟᱹ᱾ ᱟᱨ ᱵᱩᱡᱷᱟᱹᱣ ᱛᱟᱵᱚᱱ ᱯᱮ ᱵᱚᱭᱦᱟ, ᱠᱟᱨᱚᱱ ᱟᱵᱚᱨᱮᱱ ᱥᱟᱫᱷᱩ ᱢᱟᱨᱰᱤ ᱵᱚᱭᱦᱟ ᱜᱟᱞᱟᱛ ᱵᱟᱭ ᱢᱮᱱ ᱠᱟᱜᱼᱟ, ᱮᱠᱵᱟᱨᱮ 100 ᱵᱟᱭ 100% ᱨᱟᱭᱤᱴ ᱮ ᱢᱮᱱ ᱠᱟᱜᱼᱟ᱾ ᱥᱯᱚᱱᱥᱟᱨ ᱜᱮᱢ ᱯᱨᱚᱢᱳᱥᱚᱱ ᱢᱟᱱᱮ ᱟᱯᱱᱟᱨᱟᱜ ᱥᱚᱢᱟᱡᱽ ᱨᱮᱜᱮ ᱠᱟᱪᱲᱟ ᱵᱚᱞᱚᱜ ᱠᱟᱱᱟ, ᱠᱟᱪᱲᱟ ᱵᱚᱞᱚᱜᱼᱟ᱾ ᱟᱵᱚᱣᱟᱜ ᱥᱚᱢᱟᱡᱽ ᱨᱮᱜᱮ ᱱᱚᱝᱠᱟ ᱠᱷᱚᱛᱤ ᱦᱩᱭᱩᱜᱼᱟ ᱥᱯᱚᱱᱥᱟᱨ ᱜᱮᱢ ᱠᱷᱟᱹᱛᱤᱨ ᱛᱮ᱾ ᱟᱯᱮ ᱯᱮ ᱵᱟᱲᱟᱭ ᱜᱮᱭᱟ, ᱠᱤᱪᱷᱩ ᱫᱤᱱ ᱢᱟᱲᱟᱝ ᱨᱮ ᱮᱥᱴᱤ ᱦᱮᱨᱮᱞ ᱵᱚᱭᱦᱟᱣᱟᱜ ᱥᱯᱚᱱᱥᱟᱨ ᱠᱷᱟᱹᱛᱤᱨ ᱛᱮ ᱱᱟᱦᱟᱜ ᱩᱱᱤᱭᱟᱜ ᱪᱮᱱᱮᱞ ᱮ ᱟᱫ ᱠᱮᱫᱟᱭ᱾ ᱨᱳᱢᱤᱭᱳ ᱵᱟᱥᱠᱮ, ᱩᱱᱤᱭᱟᱜ ᱦᱚᱸ ᱪᱮᱱᱮᱞ ᱰᱤᱞᱤᱴ ᱵᱟᱲᱟᱣ ᱠᱟᱱᱟ᱾ ᱟᱹᱰᱤ ᱟᱭᱢᱟ ᱜᱚᱴᱟᱝ ᱱᱚᱝᱠᱟ ᱪᱮᱱᱮᱞ ᱵᱚᱱ ᱧᱮᱞ ᱠᱟᱜᱼᱟ ᱥᱯᱚᱱᱥᱟᱨ ᱜᱮᱢ ᱠᱷᱟᱹᱛᱤᱨ ᱛᱮ ᱪᱮᱱᱮᱞ ᱰᱤᱞᱤᱴ ᱟᱠᱟᱱᱟ᱾ ᱛᱚᱵᱮ ᱤᱭᱩᱴᱩᱵᱽ ᱦᱚᱸ ᱵᱟᱭ ᱠᱷᱚᱡᱚᱜ ᱠᱟᱱᱟ ᱡᱮ ᱵᱚᱞᱮ ᱥᱯᱚᱱᱥᱟᱨ ᱡᱟᱦᱟᱸᱭ ᱠᱚ ᱯᱨᱚᱢᱳᱥᱚᱱ ᱦᱚᱪᱚᱣᱟᱱ ᱜᱮᱢ ᱢᱟ᱾ ᱢᱮᱱᱠᱷᱟᱱ ᱟᱫᱚᱢ ᱟᱫᱚᱢ ᱦᱚᱲ ᱵᱚᱱ ᱧᱮᱞ ᱠᱟᱜ ᱠᱚᱣᱟ ᱡᱚᱵᱚᱨᱡᱚᱥᱛᱤ ᱠᱟᱛᱮ ᱜᱮᱢ ᱠᱚ ᱯᱨᱚᱢᱳᱥᱚᱱᱟ ᱟᱨ ᱚᱱᱟ ᱠᱷᱚᱡ ᱴᱟᱠᱟ ᱠᱚ ᱟᱨᱱᱤᱝ ᱡᱚᱝᱟᱜᱼᱟ᱾ ᱟᱨ ᱚᱱᱟ ᱜᱮᱢ ᱠᱷᱮᱞᱳᱰ ᱠᱟᱛᱮ, ᱮᱱᱮᱡ ᱠᱟᱛᱮ, ᱜᱟᱛᱮ ᱠᱟᱛᱮ ᱛᱮᱦᱮᱧ ᱱᱟᱦᱟᱜ ᱟᱵᱚ ᱠᱷᱚᱛᱤ ᱦᱩᱭᱩᱜ ᱠᱟᱱ ᱛᱟᱵᱚᱱᱟ᱾ ᱟᱵᱚ ᱡᱚᱛᱚ ᱦᱚᱲ ᱵᱚᱱ ᱵᱟᱲᱟᱭ ᱜᱮᱭᱟ, ᱛᱚᱵᱮ ᱱᱚᱣᱟ ᱠᱟᱛᱷᱟ ᱩᱭᱦᱟᱹᱨ ᱠᱟᱛᱮ, ᱫᱤᱥᱟᱹ ᱠᱟᱛᱮ ᱫᱚᱦᱚ ᱠᱟᱛᱟ ᱵᱚᱱ ᱯᱮ ᱵᱚᱭᱦᱟ ᱠᱚ᱾ ᱠᱟᱨᱚᱱ ᱪᱮᱫᱟᱜ ᱥᱮ ᱟᱯᱱᱟᱨ ᱵᱷᱚᱵᱤᱥᱥᱚᱛ ᱡᱩᱫᱤ ᱡᱟᱦᱟᱸᱭ ᱯᱮ ᱵᱮᱱᱟᱣ ᱯᱮ ᱢᱮᱱᱮᱫ ᱠᱟᱱᱟ ᱠᱷᱟᱡ, ᱥᱟᱹᱫᱷᱩ ᱢᱟᱨᱰᱤ ᱞᱮᱠᱟ ᱜᱩᱱᱟᱹᱱᱚᱜ ᱛᱟᱵᱚᱱ ᱯᱮ ᱟᱨ ᱦᱩᱫᱤᱥᱚᱜ ᱛᱟᱵᱚᱱ ᱯᱮ᱾ ᱡᱟᱦᱟᱸ ᱥᱟᱹᱫᱷᱩ ᱢᱟᱨᱰᱤ ᱢᱮᱱ ᱠᱮᱫᱟ, ᱮᱠᱫᱚᱢ ᱡᱚᱛᱷᱟᱛ ᱠᱟᱛᱷᱟᱭ ᱢᱮᱱ ᱠᱮᱫᱟ, 100% ᱨᱟᱭᱤᱴ ᱠᱟᱛᱷᱟᱭ ᱢᱮᱱ ᱠᱮᱫᱟ᱾ ᱤᱧ ᱥᱮᱫ ᱠᱷᱚᱱ ᱫᱚ ᱯᱷᱩᱞ ᱥᱟᱯᱳᱨᱴ ᱢᱮᱱᱟᱜᱼᱟ, ᱱᱚᱝᱠᱟᱱᱟᱜ ᱜᱮᱢ ᱡᱮᱱᱚ ᱯᱨᱚᱢᱳᱥᱚᱱ ᱵᱟᱝ ᱦᱩᱭᱩᱜᱼᱟ ᱟᱵᱚ ᱥᱚᱢᱟᱡᱽ ᱨᱮ᱾ ᱱᱚᱝᱠᱟᱱᱟᱜ ᱜᱮᱢ ᱠᱷᱟᱹᱛᱤᱨ ᱛᱮ ᱟᱵᱚᱣᱟᱜ ᱥᱚᱢᱟᱡᱽ ᱨᱮᱱᱟᱜ, ᱥᱚᱢᱟᱡᱽ ᱨᱮᱱ ᱛᱤᱨᱞᱟᱹ ᱦᱚᱯᱚᱱ ᱠᱚᱲᱟ ᱜᱤᱫᱽᱨᱟᱹ ᱠᱚ ᱵᱟᱹᱲᱤᱡᱚᱜᱼᱟ ᱠᱚ, ᱟᱹᱰᱤ ᱟᱭᱢᱟ ᱨᱚᱠᱚᱢ ᱠᱷᱚᱛᱤ ᱦᱩᱭᱩᱜ ᱛᱟᱠᱚᱣᱟ᱾ ᱛᱤᱦᱤᱧ ᱡᱟᱦᱟᱸ ᱵᱮᱵᱚᱦᱟᱨ ᱠᱟᱱ ᱛᱟᱠᱚᱣᱟ, ᱛᱤᱦᱤᱧ ᱚᱱᱟ ᱜᱮᱢ ᱮᱱᱮᱡ ᱠᱷᱟᱹᱛᱤᱨ ᱛᱮ ᱯᱚᱨᱚᱵᱚᱨᱛᱤ ᱠᱟᱞ ᱨᱮ ᱟᱠᱚᱣᱟᱜ ᱪᱟᱹᱞᱤ ᱪᱚᱞᱚᱱ ᱦᱚᱸ ᱵᱟᱹᱲᱤᱡ ᱦᱩᱭ ᱫᱟᱲᱮᱭᱟᱜᱼᱟ, ᱠᱳᱱᱳ ᱜᱮᱨᱮᱱᱴᱤ ᱵᱟᱹᱱᱩᱜᱼᱟ᱾ ᱠᱟᱨᱚᱱ ᱪᱮᱫᱟᱜ ᱥᱮ ᱜᱮᱢ ᱫᱚ ᱱᱚᱝᱠᱟᱱᱟᱜ ᱠᱟᱱᱟ, ᱜᱮᱢ ᱠᱷᱟᱹᱛᱤᱨ ᱛᱮ ᱟᱢ ᱠᱩᱢᱵᱽᱲᱩ ᱦᱚᱸᱢ ᱠᱩᱢᱵᱽᱲᱩ ᱫᱟᱲᱮᱭᱟᱜᱼᱟ᱾ ᱱᱚᱝᱠᱟ ᱟᱭᱢᱟ ᱡᱟᱭᱜᱟ ᱨᱮ ᱧᱮᱞ ᱟᱠᱟᱱᱟ, ᱤᱧ ᱫᱚᱧ ᱵᱟᱲᱟᱭᱟ, ᱚᱱᱟᱛᱮ ᱞᱮᱠᱟᱛᱮ ᱱᱟᱦᱟᱜ ᱤᱧ ᱞᱟᱹᱭ ᱯᱮ ᱠᱟᱱ ᱛᱟᱵᱚᱱᱟ᱾ ᱛᱚ ᱡᱟᱭᱦᱳᱠ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱤᱝᱠᱟ ᱜᱮ᱾ ᱡᱩᱫᱤ ᱵᱷᱤᱰᱤᱭᱳ ᱢᱚᱡᱽ ᱯᱮ ᱟᱹᱭᱠᱟᱹᱣᱟ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨᱦᱚᱸ ᱧᱟᱯᱟᱢ ᱟᱵᱚᱱ ᱱᱮᱠᱥᱴ ᱫᱟᱨᱟᱭ ᱠᱟᱱ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾